ᱡᱚᱦᱟᱨ᱾ ᱛᱮᱦᱮᱧ ᱫᱚ ᱦᱮᱡ ᱠᱟᱱᱟ ᱱᱚᱰᱮ ᱡᱟᱦᱟᱸ ᱦᱩᱜᱽᱞᱤ ᱯᱟᱱᱰᱩᱣᱟ ᱢᱩᱞᱩᱠ ᱨᱮᱱᱟᱜ, ᱯᱟᱱᱰᱩᱣᱟ ᱢᱩᱞᱩᱠ ᱨᱮᱱᱟᱜ ᱡᱟᱦᱟᱸ ᱫᱚ ᱱᱚᱰᱮ ᱯᱟᱱᱰᱩ ᱢᱚᱱᱫᱤᱨ ᱵᱚᱱ ᱢᱮᱱᱟ, ᱮᱴᱟᱜ ᱛᱮ ᱢᱤᱱᱟᱨ ᱦᱚᱸᱠᱚ ᱢᱮᱱᱟ᱾ ᱱᱚᱰᱮ ᱡᱟᱦᱟᱸ ᱛᱟᱭᱚᱢ ᱨᱮ ᱫᱤᱥᱚᱜ ᱠᱟᱱᱟ, ᱱᱚᱰᱮ ᱦᱟᱡᱟᱨ ᱦᱟᱡᱟᱨ ᱱᱚᱰᱮ ᱛᱮᱦᱮᱧ ᱞᱮᱠᱟ ᱫᱤᱱ 3 ᱢᱟᱜᱽ ᱨᱮ ᱱᱚᱰᱮ ᱡᱟᱦᱟᱸ ᱢᱮᱞᱟ ᱦᱩᱭᱩᱜ ᱠᱟᱱ ᱛᱟᱦᱮᱸ, ᱱᱤᱭᱟᱹ ᱢᱮᱞᱟ ᱫᱚ ᱚᱪᱚᱜ ᱠᱟᱱᱟ ᱥᱮ ᱠᱮᱱᱫᱨᱚ ᱥᱚᱨᱠᱟᱨ ᱠᱷᱚᱱ ᱱᱚᱰᱮ ᱠᱷᱚᱱ ᱥᱟᱦᱟ ᱠᱟᱫᱟ ᱠᱚ, ᱥᱟᱺᱜᱤᱧ ᱨᱮᱠᱚ ᱥᱟᱦᱟ ᱠᱟᱫᱟ᱾ ᱱᱚᱰᱮ ᱫᱚ ᱱᱤᱭᱟᱹ ᱡᱟᱦᱟᱸ ᱱᱤᱭᱟᱹ ᱜᱷᱮᱨᱟ ᱵᱟᱝ ᱛᱟᱦᱮᱸ ᱠᱟᱱᱟ, ᱱᱚᱰᱮ ᱵᱷᱤᱛᱨᱤ ᱨᱮ ᱢᱮᱞᱟ ᱦᱩᱭᱩᱜ ᱠᱟᱱ ᱛᱟᱦᱮᱸᱫ᱾ ᱱᱚᱰᱮ ᱫᱚ ᱮᱠᱷᱚᱱ ᱫᱚ ᱱᱚᱰᱮ ᱠᱷᱚᱱ ᱚᱪᱚᱜ ᱠᱟᱛᱮ ᱥᱟᱭᱤᱰ ᱨᱮ ᱡᱟᱦᱟᱸ ᱯᱟᱱᱰᱩ ᱡᱟᱜᱽᱨᱚᱱ ᱵᱚᱱ ᱢᱮᱛᱟᱜ ᱠᱟᱱᱟ, ᱡᱟᱜᱽᱨᱚᱱ ᱯᱟᱦᱴᱟ ᱠᱷᱚᱱ ᱱᱚᱰᱮ ᱡᱟᱦᱟᱸ ᱱᱚᱰᱮ ᱢᱮᱞᱟ ᱵᱟᱹᱭᱥᱟᱹᱣ ᱠᱟᱱᱟ, ᱱᱤᱛ ᱫᱚ ᱱᱚᱰᱮ ᱠᱷᱚᱱ ᱚᱪᱚᱜ ᱠᱟᱛᱮ ᱦᱟᱸᱰᱮ ᱥᱮᱱ ᱠᱟᱱᱟ᱾ ᱦᱟᱸᱰᱮ ᱡᱟᱦᱟᱸ ᱢᱤᱱᱟᱨ ᱵᱚᱱ ᱫᱤᱥᱟᱹᱭ ᱫᱟ, ᱱᱚᱰᱮ ᱯᱟᱹᱦᱤᱞ ᱱᱚᱰᱮ ᱠᱚ ᱟᱸᱡᱚᱢ ᱠᱟᱫᱟ, ᱦᱟᱡᱟᱨ ᱦᱟᱡᱟᱨ ᱦᱚᱲ ᱠᱚ ᱦᱤᱡᱩᱜ ᱜᱮ ᱛᱟᱦᱮᱱᱟ᱾ ᱜᱮᱴ ᱫᱤᱥᱟᱹᱜ ᱠᱟᱱᱟ, ᱧᱮᱞᱟ ᱵᱩᱠᱩ ᱚᱱᱟ ᱫᱤᱥᱟᱹᱜ ᱠᱟᱱᱟ, ᱚᱸᱰᱮ ᱴᱷᱮᱱ ᱠᱷᱚᱱ ᱦᱚᱲ ᱠᱚ ᱫᱮᱡᱚᱜ ᱜᱮ ᱛᱟᱦᱮᱸᱫ ᱞᱟᱦᱟ ᱫᱚ 10-12 ᱵᱚᱪᱷᱚᱨ ᱞᱟᱦᱟ ᱨᱮ᱾ ᱛᱟᱨᱯᱚᱨ 10 ᱵᱚᱪᱷᱚᱨ ᱯᱚᱨ ᱠᱷᱚᱱ ᱟᱥᱛᱮ ᱟᱥᱛᱮ ᱱᱤᱭᱟᱹ ᱫᱚ ᱵᱚᱱᱫᱚᱭᱮᱱᱟ᱾ ᱱᱤᱭᱟᱹ ᱫᱚ ᱱᱤᱛ ᱡᱟᱦᱟᱸ ᱫᱤᱥᱟᱹᱜ ᱠᱟᱱᱟ, ᱱᱤᱛ ᱵᱚᱱ ᱦᱮᱡ ᱠᱟᱱᱟ ᱦᱩᱜᱽᱞᱤ ᱯᱟᱱᱰᱩᱣᱟ ᱢᱩᱞᱩᱠ ᱨᱮᱱᱟᱜ, ᱱᱤᱛ ᱫᱚ ᱯᱟᱱᱰᱩ ᱢᱚᱱᱫᱤᱨ ᱵᱚᱱ ᱢᱮᱛᱟᱜᱼᱟ, ᱟᱹᱰᱤ ᱦᱚᱲ ᱠᱚ ᱢᱮᱱᱟ, ᱠᱚ ᱢᱮᱱᱟ᱾ ᱱᱚᱰᱮ ᱫᱚ ᱢᱤᱫ ᱥᱚᱢᱚᱭ ᱱᱚᱰᱮ ᱦᱟᱡᱟᱨ ᱦᱟᱡᱟᱨ ᱦᱚᱲ ᱠᱚ ᱦᱤᱡᱩᱜ ᱜᱮ ᱛᱟᱦᱮᱸᱫ ᱱᱤᱭᱟᱹ 3 ᱢᱟᱜᱽ ᱨᱮ᱾ ᱥᱟᱱᱛᱟᱲ ᱟᱹᱫᱤᱵᱟᱹᱥᱤ ᱢᱟ ᱱᱚᱰᱮ ᱫᱚ ᱡᱟᱜᱽᱨᱚᱱ ᱴᱟᱺᱰᱤ ᱢᱤᱫ ᱥᱮᱫ ᱛᱟᱦᱮᱸ ᱠᱟᱱᱟ᱾ ᱱᱚᱰᱮ ᱧᱮᱞ ᱞᱟᱹᱜᱤᱫ ᱫᱮᱥ ᱫᱤᱥᱚᱢ ᱠᱷᱚᱱ ᱱᱚᱰᱮ ᱰᱟᱝᱨᱟ ᱜᱟᱹᱰᱤ, ᱠᱟᱰᱟ ᱜᱟᱹᱰᱤ ᱛᱮ ᱟᱹᱰᱤ ᱥᱮᱫᱟᱭ ᱱᱚᱝᱠᱟ ᱵᱟᱰᱟᱭ ᱠᱟᱱᱟ᱾ ᱱᱚᱰᱮ ᱠᱷᱚᱱ ᱦᱚᱲ ᱥᱟᱶ ᱧᱟᱯᱟᱢ ᱠᱟᱛᱮ ᱱᱚᱰᱮ ᱟᱹᱰᱤ ᱰᱟᱝᱨᱟ ᱜᱟᱹᱰᱤ ᱥᱟᱶᱛᱮ ᱠᱚ ᱦᱤᱡᱩᱜ ᱜᱮ ᱛᱟᱦᱮᱸᱫ, ᱠᱟᱰᱟ ᱜᱟᱹᱰᱤ ᱛᱮ ᱱᱚᱰᱮ ᱦᱮᱡ ᱠᱟᱛᱮ ᱠᱚ ᱛᱟᱦᱮᱱᱟ ᱢᱤᱫ ᱧᱤᱫᱟᱹ᱾ ᱛᱟᱨᱯᱚᱨ ᱱᱚᱰᱮ ᱡᱟᱜᱽᱨᱚᱱ ᱠᱟᱛᱮ, ᱮᱱᱮᱡ ᱥᱮᱨᱮᱧ ᱠᱟᱛᱮ ᱠᱚ ᱟᱵᱟᱨ ᱟᱯᱟᱱ ᱟᱹᱯᱤᱱ ᱚᱲᱟᱜ ᱫᱤᱥᱚᱢ ᱠᱚ ᱨᱩᱣᱟᱹᱲ ᱟᱠᱚ᱾ ᱚᱱᱟ ᱫᱤᱥᱚᱢ ᱠᱷᱚᱱᱟᱜ ᱡᱟᱦᱟᱸ ᱢᱟᱨᱮ ᱚᱲᱟᱜ ᱠᱚ ᱱᱤᱛ ᱟᱹᱰᱤ ᱥᱮᱫᱟᱭ ᱨᱮᱱᱟᱜ ᱠᱟᱱᱟ᱾ ᱟᱨ ᱱᱤᱭᱟᱹ ᱡᱟᱦᱟᱸ ᱫᱤᱥᱚᱢ ᱠᱷᱚᱱᱟᱜ ᱛᱟᱭᱚᱢ ᱨᱮ ᱡᱟᱦᱟᱸ ᱢᱚᱱᱫᱤᱨ, ᱟᱵᱚ ᱦᱚᱲ ᱦᱚᱯᱚᱱ ᱱᱚᱰᱮ ᱦᱮᱡ ᱠᱟᱛᱮ ᱟᱹᱰᱤ ᱨᱟᱹᱥᱠᱟᱹ ᱨᱚᱢᱚᱡᱽ ᱜᱮ ᱛᱟᱦᱮᱸ ᱠᱚ ᱵᱟ ᱱᱚᱰᱮ ᱢᱤᱫᱴᱮᱱ ᱟᱹᱰᱤ ᱢᱟᱨᱟᱝ ᱢᱤᱫᱴᱮᱱ ᱚᱱᱩᱥᱴᱷᱟᱱ ᱦᱩᱭᱩᱜ ᱜᱮᱭᱟ, ᱡᱟᱦᱟᱸ ᱚᱱᱟ ᱫᱤᱥᱚᱢ ᱠᱷᱚᱱᱟᱜ ᱚᱱᱟ ᱥᱟᱭᱤᱰ ᱨᱮ ᱡᱟᱦᱟᱸ ᱢᱮᱱ, ᱡᱟᱦᱟᱸ ᱢᱟᱞᱟᱯᱩᱠᱩᱨ ᱚᱱᱟ ᱥᱟᱭᱤᱰ ᱫᱚ ᱡᱟᱜᱽᱨᱚᱱ ᱦᱩᱭᱩᱜ ᱛᱟᱵᱚᱱ ᱜᱮᱭᱟ᱾ ᱡᱟᱜᱽᱨᱚᱱ ᱦᱩᱭᱩᱜ ᱠᱟᱱᱟ, ᱚᱸᱰᱮ ᱵᱚᱱ ᱪᱟᱞᱟᱜᱼᱟ ᱱᱤᱛ ᱫᱚ᱾ ᱪᱚᱞᱚ ᱱᱤᱛ ᱫᱚ ᱠᱷᱟᱡ᱾ ᱱᱚᱜᱼᱚᱭ ᱡᱟᱦᱟᱸ ᱫᱤᱥᱚᱜ ᱠᱟᱱᱟ, ᱱᱤᱭᱟᱹ ᱫᱚ ᱠᱟᱱᱟ ᱯᱟᱱᱰᱩ ᱵᱟᱲᱟᱱ, ᱱᱚᱰᱮ ᱠᱚ ᱮᱱᱮᱡ ᱛᱟᱵᱚᱱᱟ ᱠᱚ᱾ ᱱᱤᱭᱟᱹ ᱮᱱᱮᱡ ᱠᱷᱟᱹᱛᱤᱨ ᱜᱮ ᱫᱮᱥ ᱫᱤᱥᱚᱢ ᱠᱷᱚᱱ ᱦᱚᱲ ᱠᱚ ᱦᱤᱡᱩᱜᱼᱟ, ᱡᱟᱦᱟᱸ ᱫᱚ ᱱᱚᱰᱮ ᱢᱤᱫ ᱚᱠᱛᱮ ᱱᱚᱝᱠᱟ ᱵᱟᱰᱟᱭ ᱠᱟᱱᱟ ᱥᱮ ᱟᱸᱡᱚᱢ ᱠᱟᱱᱟ, ᱱᱚᱰᱮ ᱠᱚ ᱛᱟᱦᱮᱱᱟ 3 ᱫᱤᱱ ᱥᱮ 11 ᱢᱟᱦᱟ ᱱᱚᱝᱠᱟ ᱛᱟᱦᱮᱸ ᱠᱟᱛᱮ ᱱᱚᱰᱮ ᱡᱟᱜᱽᱨᱚᱱ ᱠᱚ ᱮᱱᱮᱡᱼᱟ᱾ ᱱᱚᱜᱼᱚᱭ ᱞᱟᱦᱟ ᱨᱮ ᱡᱟᱦᱟᱸ ᱚᱱᱟ ᱯᱟᱱᱰᱩ ᱢᱚᱱᱫᱤᱨ ᱵᱚᱱ ᱫᱤᱥᱟᱹ ᱠᱮᱫᱟ, ᱱᱤᱭᱟᱹ ᱢᱚᱱᱫᱤᱨ ᱨᱮ ᱦᱮᱡ ᱠᱟᱛᱮ ᱢᱤᱫᱴᱮᱱ ᱫᱩᱣᱟᱹᱨ ᱢᱮᱱᱟᱜᱼᱟ, ᱚᱱᱟ ᱞᱟᱦᱟ ᱛᱮᱫᱚ ᱠᱷᱩᱞᱟᱹᱣ ᱛᱟᱦᱮᱸ ᱠᱟᱱᱟ ᱮᱵᱚᱝ ᱜᱮᱴ ᱢᱤᱫᱴᱮᱱ ᱥᱮ ᱫᱩᱣᱟᱹᱨ ᱞᱮᱠᱟᱛᱮ ᱚᱱᱠᱟ ᱫᱚ ᱵᱚᱞᱚ ᱠᱟᱛᱮ ᱟᱹᱪᱩᱨ ᱟᱹᱪᱩᱨ ᱛᱮ ᱚᱱᱟ ᱢᱚᱱᱫᱤᱨ ᱨᱮ ᱪᱮᱛᱟᱱ ᱫᱷᱟᱹᱵᱤᱡ ᱫᱮᱡ ᱜᱟᱱᱚᱜᱼᱟ᱾ ᱡᱟᱦᱟᱸ ᱫᱤᱥᱟᱹᱜ ᱠᱟᱱᱟ ᱚᱱᱮ ᱯᱩᱱ ᱛᱷᱟᱠ ᱥᱮ ᱯᱮ ᱛᱷᱟᱠ, ᱛᱟᱣ ᱟᱹᱰᱤ ᱞᱟᱛᱟᱨ ᱥᱮᱫ ᱱᱤᱛ ᱫᱚ ᱵᱚᱞᱚ ᱟᱠᱟᱱᱟ᱾ ᱞᱟᱦᱟᱛᱮᱱ ᱦᱚᱲ ᱠᱚ ᱟᱸᱡᱚᱢ ᱠᱟᱱᱟ ᱥᱮ ᱚᱱᱠᱟ ᱠᱚ ᱞᱟᱹᱭ ᱠᱟᱫᱟ ᱠᱚ, ᱱᱤᱭᱟᱹ ᱫᱚ ᱟᱨᱦᱚᱸ ᱟᱹᱰᱤ ᱩᱸᱪᱩ ᱛᱟᱦᱮᱸ ᱠᱟᱱᱟ ᱮᱵᱚᱝ ᱱᱤᱛᱚᱝ ᱫᱚ ᱣᱮᱴ ᱛᱮ ᱥᱮ ᱦᱟᱢᱟᱞ ᱛᱮ ᱟᱥᱛᱮ ᱟᱥᱛᱮ ᱞᱟᱛᱟᱨ ᱥᱮᱫ ᱟᱹᱰᱤ ᱚᱝᱥᱚ ᱜᱮ ᱵᱚᱞᱚᱱ ᱠᱟᱱᱟ, ᱱᱚᱝᱠᱟ ᱵᱟᱰᱟᱭ ᱠᱟᱱᱟ᱾ ᱱᱤᱭᱟᱹ ᱡᱟᱦᱟᱸ ᱫᱤᱥᱟᱹᱜ ᱠᱟᱱᱟ, ᱱᱚᱰᱮ ᱠᱚ ᱦᱮᱡ ᱠᱟᱛᱮ ᱫᱮᱥ ᱫᱤᱥᱚᱢ ᱱᱤᱭᱟᱹ ᱠᱚ ᱫᱮᱡ ᱞᱟᱹᱜᱤᱫ ᱥᱮ ᱱᱚᱰᱮ ᱧᱮᱞ ᱞᱟᱹᱜᱤᱫ ᱥᱚᱠ ᱥᱮ ᱤᱪᱪᱷᱟᱹ ᱠᱚ ᱛᱟᱦᱮᱸ ᱠᱟᱱᱟ᱾ ᱫᱮᱥ ᱫᱤᱥᱚᱢ ᱦᱚᱲ ᱱᱚᱝᱠᱟ ᱠᱚ ᱦᱤᱡᱩᱜ ᱜᱮ ᱛᱟᱦᱮᱸᱫ, ᱰᱟᱝᱨᱟ ᱜᱟᱹᱰᱤ, ᱠᱟᱰᱟ ᱜᱟᱹᱰᱤ᱾ ᱞᱟᱦᱟᱛᱮᱱ ᱦᱚᱲ ᱠᱚᱠᱚ ᱱᱚᱝᱠᱟ ᱠᱚ ᱢᱮᱱ ᱠᱟᱫᱟ ᱠᱚ᱾ ᱟᱨᱦᱚᱸ ᱱᱚᱰᱮ ᱡᱟᱦᱟᱸ ᱫᱤᱥᱚᱜ ᱠᱟᱱᱟ, ᱱᱚᱰᱮ ᱴᱷᱮᱱ ᱠᱚ ᱛᱟᱦᱮᱱᱟ᱾ ᱚᱱᱟ ᱫᱤᱜᱷᱤᱨ ᱯᱟᱲ ᱡᱟᱦᱟᱸ ᱠᱚ ᱢᱮᱛᱟᱜ ᱠᱟᱱᱟ, ᱚᱸᱰᱮ ᱫᱚ ᱛᱟᱦᱮᱱᱟᱠᱚ, ᱡᱚᱢᱟᱠᱚ, ᱧᱩᱭᱟᱠᱚ, ᱟᱨᱦᱚᱸ ᱚᱸᱰᱮ ᱠᱚ ᱛᱩᱯᱩ ᱯᱷᱟᱨᱪᱟᱜᱼᱟ᱾ ᱫᱤᱜᱷᱤ, ᱟᱹᱰᱤ ᱢᱟᱨᱟᱝ ᱫᱤᱜᱷᱤ ᱢᱮᱱᱟᱜᱼᱟ᱾ ᱱᱤᱭᱟᱹ ᱨᱮ ᱢᱤᱫᱴᱮᱱ ᱠᱟᱛᱷᱟ, ᱡᱟᱦᱟᱸ ᱫᱚ ᱟᱹᱰᱤ ᱦᱚᱲ ᱠᱚ ᱢᱮᱱᱟᱠᱚ, ᱱᱚᱰᱮ ᱫᱚ ᱦᱟᱡᱟᱨ ᱦᱟᱡᱟᱨ ᱦᱚᱲ ᱠᱚ ᱦᱤᱡᱩᱜᱼᱟ᱾ ᱱᱚᱰᱮ ᱦᱮᱡ ᱠᱟᱛᱮ ᱠᱚ ᱱᱚᱰᱮ ᱟᱯᱟᱱ ᱟᱹᱯᱤᱱ ᱵᱷᱟᱵᱛᱮ ᱯᱤᱥᱴᱤ ᱥᱮ ᱨᱳᱥᱴ ᱠᱚ ᱛᱟᱦᱮᱸᱫ ᱠᱚ ᱞᱟᱦᱟᱛᱮᱱ ᱦᱚᱲ᱾ ᱱᱚᱜᱼᱚᱭ ᱡᱮ ᱫᱤᱥᱚᱜ ᱠᱟᱱᱟ ᱢᱤᱱᱟᱨ, ᱢᱚᱱᱫᱤᱨ ᱴᱟᱜ, ᱢᱚᱱᱫᱤᱨ ᱨᱮ ᱱᱚᱜᱼᱚᱭ ᱢᱤᱫ ᱫᱷᱟᱨᱮ ᱨᱮ ᱢᱤᱫᱴᱮᱱ ᱫᱩᱣᱟᱹᱨ ᱢᱮᱱᱟᱜᱼᱟ᱾ ᱚᱱᱟ ᱫᱩᱣᱟᱹᱨ ᱛᱮ ᱟᱹᱪᱩᱨ ᱟᱹᱪᱩᱨ ᱛᱮᱢ ᱫᱮᱡ ᱫᱟᱲᱮᱭᱟᱜᱼᱟ ᱪᱮᱛᱟᱱ ᱥᱮᱫ, ᱡᱟᱦᱟᱸ ᱫᱚ, ᱟᱨ ᱱᱚᱰᱮ ᱫᱮᱡ ᱞᱟᱹᱜᱤᱫ ᱜᱮ ᱟᱹᱰᱤ ᱦᱚᱲ ᱥᱮ ᱧᱮᱞ ᱞᱟᱹᱜᱤᱫ ᱱᱚᱰᱮ ᱦᱤᱡᱩᱜ ᱛᱟᱦᱮᱸᱫ ᱠᱚ ᱥᱮᱫᱟᱭ ᱫᱚ᱾ ᱱᱤᱛ ᱫᱚ ᱟᱥᱛᱮ ᱟᱥᱛᱮ ᱚᱱᱟ ᱡᱤᱱᱤᱥᱴᱟ ᱟᱫᱚᱜ ᱠᱟᱱᱟ᱾ ᱟᱨ ᱱᱮᱛᱟᱨ ᱡᱟᱦᱟᱸ ᱠᱮᱱᱫᱨᱚ ᱥᱚᱨᱠᱟᱨ ᱠᱷᱚᱱ ᱱᱚᱰᱮ ᱢᱤᱫᱴᱮᱱ ᱵᱟᱫᱷᱚᱠ ᱮ ᱫᱚᱦᱚ ᱠᱟᱫᱟ, ᱡᱟᱦᱟᱸ ᱱᱤᱛ ᱫᱚ ᱟᱫᱚ ᱚᱸᱰᱮ ᱵᱚᱞᱚ ᱵᱟᱝ ᱜᱟᱱᱚᱜᱼᱟ, ᱫᱮᱡ ᱵᱟᱝ ᱜᱟᱱᱚᱜᱼᱟ᱾ ᱟᱨᱦᱚᱸ ᱱᱤᱭᱟᱹ ᱪᱚᱛᱛᱚᱨ ᱨᱮ ᱡᱟᱦᱟᱸ ᱢᱮᱱᱟᱜᱼᱟ, ᱚᱱᱟ ᱪᱚᱛᱛᱚᱨ ᱫᱚ ᱟᱫᱚ ᱵᱚᱞᱚ ᱦᱚᱸ ᱥᱮ ᱢᱮᱞᱟ ᱦᱩᱭᱱᱟ ᱵᱚᱱᱫᱚ ᱩᱛᱟᱹᱨ ᱠᱟᱱᱟ ᱮᱠᱫᱚᱢ ᱯᱨᱚᱥᱟᱥᱚᱱ ᱠᱷᱚᱱ᱾ ᱱᱤᱭᱟᱹ ᱫᱚ ᱟᱹᱰᱤ ᱢᱤᱫᱴᱮᱱ ᱢᱟᱨᱮ 300 ᱥᱮᱨᱢᱟ ᱞᱟᱦᱟ ᱠᱷᱚᱱ ᱱᱚᱝᱠᱟ ᱜᱚᱞᱯᱚ ᱥᱮ ᱨᱚᱲ ᱛᱮ ᱛᱟᱞᱟᱛᱮ ᱵᱟᱰᱟᱭᱚᱜ ᱠᱟᱱᱟ᱾ 300 ᱥᱮᱨᱢᱟ ᱞᱟᱦᱟ ᱠᱷᱚᱱ ᱱᱤᱭᱟᱹ ᱯᱟᱱᱰᱩ ᱵᱟᱲᱟᱝ ᱫᱚ ᱦᱩᱭ ᱪᱟᱞᱟᱜ ᱠᱟᱱᱟ᱾ ᱦᱤᱡᱩᱜ ᱠᱟᱱᱟ, ᱯᱟᱠᱲᱤ ᱵᱷᱟᱜᱟᱰᱤ ᱠᱷᱚᱱᱟᱜ ᱞᱮ ᱦᱤᱡᱩᱜ ᱠᱟᱱᱟ᱾ ᱯᱨᱚᱛᱤ ᱥᱮᱨᱢᱟ ᱜᱮᱯᱮ ᱦᱤᱡᱩᱜ ᱜᱮᱭᱟ? ᱯᱨᱚᱛᱤ ᱥᱮᱨᱢᱟ ᱫᱚ ᱦᱮᱡ ᱫᱚ ᱦᱤᱡᱩᱜ ᱦᱩᱭᱩᱜ ᱜᱮᱭᱟ᱾ ᱛᱚ ᱪᱟᱞᱟᱣᱮᱱ ᱞᱚᱠᱰᱟᱣᱩᱱ ᱨᱮᱫᱚ ᱵᱟᱞᱮ ᱦᱮᱡ ᱟᱠᱟᱱᱟ᱾ ᱞᱚᱠᱰᱟᱣᱩᱱ ᱯᱚᱨ ᱱᱤᱭᱟᱹ ᱥᱮᱨᱢᱟ ᱞᱮ ᱦᱮᱡ ᱮᱱᱟᱞᱮ 2023 ᱨᱮ᱾ ᱨᱟᱹᱥᱠᱟᱹ ᱪᱮᱫ ᱞᱮᱠᱟ ᱵᱩᱡᱷᱟᱹᱜ ᱜᱮᱭᱟ ᱱᱚᱰᱮ ᱠᱟᱛᱮ? ᱨᱟᱹᱥᱠᱟᱹ ᱫᱚ ᱴᱷᱤᱠ ᱜᱮᱭᱟ, ᱛᱟᱣ ᱨᱮᱦᱚᱸ ᱟᱵᱚ ᱥᱟᱱᱛᱟᱲᱟᱜ ᱡᱟᱦᱟᱸ ᱯᱟᱺᱰᱩᱣᱟᱹ ᱡᱟᱜᱽᱨᱚᱱ ᱨᱮᱱᱟᱜ ᱡᱟᱦᱟᱸ ᱮᱱᱮᱡ ᱥᱮ ᱡᱟᱦᱟᱸ ᱱᱚᱰᱮᱱᱟᱜ ᱯᱚᱨᱤᱥᱛᱷᱤᱛᱤ ᱥᱮ ᱯᱚᱡᱤᱥᱚᱱ ᱟᱨᱠᱤ, ᱚᱱᱟᱴᱟᱜ ᱫᱚ ᱱᱤᱭᱟᱹ ᱥᱮᱨᱢᱟ ᱫᱚ ᱩᱛᱤ ᱥᱩᱛᱤ ᱜᱮ ᱵᱷᱤᱲ ᱜᱮᱭᱟ᱾ ᱛᱟᱣ ᱨᱮᱦᱚᱸ ᱠᱤᱪᱷᱩ ᱡᱤᱱᱤᱥ ᱫᱚ ᱠᱟᱹᱴᱤᱡ ᱵᱟᱝᱞᱤᱧ ᱠᱩᱥᱤᱭᱟᱫᱟ ᱠᱟᱹᱴᱤᱡ᱾ ᱚᱠᱟ ᱞᱮᱠᱟ ᱦᱩᱭ ᱞᱮᱱᱠᱷᱟᱱ ᱱᱟᱯᱟᱭ ᱠᱚᱜᱼᱟ? ᱱᱚᱣᱟ ᱡᱟᱭᱜᱟ ᱫᱚ, ᱱᱚᱣᱟ ᱦᱩᱰᱤᱧ ᱦᱩᱰᱤᱧ ᱡᱟᱭᱜᱟ ᱨᱮ ᱱᱤᱛᱚᱜ ᱡᱮ ᱦᱚᱲ ᱵᱚᱱ ᱥᱟᱸᱜᱮ ᱟᱠᱟᱱᱟ, ᱛᱚ ᱱᱚᱣᱟ ᱡᱟᱭᱜᱟ ᱨᱮ ᱟᱵᱚ ᱫᱚ ᱱᱩᱱᱟᱹᱜ ᱮᱛᱚ ᱡᱟᱹᱥᱛᱤ ᱵᱚᱱ ᱜᱟᱫᱮᱞ ᱜᱮᱭᱟ, ᱛᱚ ᱱᱚᱣᱟ ᱡᱟᱭᱜᱟ ᱨᱮᱫᱚ ᱦᱚᱭᱛᱳ ᱚᱥᱚᱢᱵᱷᱚᱵ ᱜᱮᱭᱟ᱾ ᱯᱚᱨᱚᱵᱚᱨᱛᱤ ᱨᱮ ᱡᱩᱫᱤ ᱟᱨᱦᱚᱸ ᱵᱮᱴᱟᱨ ᱡᱟᱭᱜᱟ ᱨᱮᱵᱚᱱ ᱤᱫᱤ ᱫᱟᱲᱮᱭᱟᱜ ᱠᱷᱟᱱ ᱱᱚᱣᱟ ᱡᱟᱜᱽᱨᱚᱱ, ᱱᱚᱰᱮ ᱠᱷᱚᱱ ᱱᱟᱜᱚᱡᱽ ᱛᱮᱜᱮ ᱟᱨᱦᱚᱸ ᱵᱮᱴᱟᱨ ᱦᱩᱭ ᱫᱟᱲᱮᱭᱟᱜ ᱛᱟᱵᱚᱱᱟ᱾ ᱡᱮᱢᱚᱱ ᱥᱟᱭᱠᱮᱞ ᱜᱮᱨᱮᱡᱽ ᱨᱮᱱᱟᱜ ᱯᱚᱨᱤᱥᱛᱷᱤᱛᱤ, ᱢᱚᱴᱚᱨ ᱥᱟᱭᱠᱮᱞ ᱫᱚᱦᱚ ᱨᱮᱱᱟᱜ ᱯᱚᱨᱤᱥᱛᱷᱤᱛᱤ, ᱵᱟᱭᱤᱠ ᱨᱮᱱᱟᱜ, ᱯᱩᱱ ᱪᱟᱠᱟ ᱜᱟᱹᱰᱤ ᱠᱚᱨᱮᱱᱟᱜ, ᱡᱟᱦᱟᱸᱭ ᱥᱩᱨ ᱥᱟᱺᱜᱤᱧ ᱠᱷᱚᱱᱟᱜ ᱠᱚ ᱦᱮᱡ ᱟᱠᱟᱱ ᱛᱟᱵᱚᱱᱟ, ᱩᱱᱠᱩ ᱠᱚᱨᱮᱱᱟᱜ ᱯᱚᱨᱤᱥᱛᱷᱤᱛᱤ, ᱚᱱᱟ ᱠᱚ ᱪᱤᱱᱛᱟᱹ ᱵᱷᱟᱵᱽᱱᱟ ᱠᱟᱛᱮ ᱟᱹᱞᱤᱧᱟᱜ ᱢᱚᱱᱮ ᱫᱚᱭ ᱞᱟᱹᱭᱟ ᱱᱚᱣᱟ ᱜᱮ, ᱡᱮ ᱟᱨᱦᱚᱸ ᱵᱮᱴᱟᱨ ᱡᱟᱭᱜᱟ ᱨᱮ ᱟᱨᱦᱚᱸ ᱠᱚᱨᱟᱣ ᱫᱚᱨᱠᱟᱨ ᱛᱟᱵᱚᱱ᱾ ᱛᱚᱵᱮ ᱱᱚᱣᱟ ᱚᱵᱷᱤᱡᱳᱜᱽ ᱫᱚᱵᱚᱱ ᱫᱚᱦᱚᱭ ᱜᱮᱭᱟ, ᱱᱚᱣᱟ ᱫᱚ ᱥᱟᱱᱛᱟᱲ ᱥᱚᱢᱟᱡᱟᱜ ᱢᱤᱫᱴᱟᱝ ᱥᱟᱹᱨᱤ ᱤᱭᱟᱹ ᱠᱟᱱ ᱛᱟᱵᱚᱱᱟ᱾ ᱛᱚᱵᱮ ᱱᱚᱣᱟ ᱡᱟᱜᱽᱨᱚᱱ ᱫᱚᱵᱚᱱ ᱟᱨᱦᱚᱸ ᱵᱮᱴᱟᱨ ᱡᱟᱭᱜᱟ ᱨᱮ ᱤᱭᱟᱹ ᱞᱮᱵᱚᱱ, ᱟᱨᱦᱚᱸ ᱵᱷᱟᱜᱮ ᱡᱤᱱᱤᱥ ᱵᱚᱱ ᱠᱚᱨᱟᱣ ᱫᱟᱲᱮᱭᱟᱜᱼᱟ᱾ ᱟᱢᱟᱜ ᱩᱯᱨᱩᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱ ᱛᱟᱹᱞᱤᱧᱟ ᱥᱩᱥᱟᱱᱛᱚ ᱥᱚᱨᱮᱱ, ᱯᱟᱠᱲᱤ ᱵᱚᱰᱰᱟᱸᱜᱟ᱾ ᱠᱟᱱᱟ ᱯᱟᱺᱰᱩᱣᱟᱹ ᱟᱹᱫᱤᱵᱟᱹᱥᱤ ᱱᱟᱪᱟᱨ ᱪᱷᱚᱠ ᱥᱚᱢᱤᱛᱤ᱾ ᱟᱨ ᱴᱷᱟᱶ ᱫᱚ ᱦᱩᱭᱩᱜ ᱠᱟᱱᱟ ᱟᱞᱮᱭᱟᱜ ᱯᱟᱺᱰᱩᱣᱟᱹ ᱡᱟᱜᱽᱨᱚᱱ ᱴᱚᱞᱟ ᱞᱟᱞ ᱛᱮᱫᱩᱞ ᱴᱚᱞᱟ ᱦᱚᱸ ᱫᱤᱠᱩ ᱫᱚᱠᱚ ᱞᱟᱹᱭᱟ, ᱦᱚᱲ ᱫᱚᱠᱚ ᱞᱟᱹᱭᱟ ᱡᱮ ᱵᱟᱲᱟᱝ ᱴᱟᱺᱰᱤ᱾ ᱦᱮᱸ᱾ ᱫᱤᱜᱷᱤᱨ ᱯᱩᱨᱵᱚ ᱯᱟᱲ ᱵᱟᱲᱟᱝ ᱴᱟᱺᱰᱤ᱾ ᱟᱪᱪᱷᱟ, ᱱᱚᱰᱮ ᱡᱟᱦᱟᱸ ᱦᱩᱭᱩᱜ ᱠᱟᱱᱟ ᱱᱤᱭᱟᱹ ᱫᱚ ᱯᱨᱚᱛᱤ ᱱᱤᱭᱟᱹ 3 ᱛᱟᱹᱨᱤᱠᱷ ᱨᱮᱜᱮ ᱴᱷᱟᱶ ᱫᱚ, 3 ᱛᱟᱹᱨᱤᱠᱷ ᱨᱮᱜᱮ? ᱵᱟᱝ, ᱱᱚᱣᱟ ᱫᱚ ᱦᱩᱭᱩᱜ ᱠᱟᱱ ᱛᱟᱞᱮᱭᱟ ᱢᱟᱜᱽ ᱵᱚᱸᱜᱟ 1 ᱛᱟᱹᱨᱤᱠᱷ ᱠᱷᱚᱱ ᱦᱩᱭᱩᱜ ᱜᱮᱭᱟ, 2 ᱛᱟᱹᱨᱤᱠᱷ, 3 ᱛᱟᱹᱨᱤᱠᱷ, 3 ᱛᱟᱹᱨᱤᱠᱷ, 4 ᱛᱟᱹᱨᱤᱠᱷ ᱫᱚ ᱢᱩᱪᱟᱹᱫᱚᱜ ᱛᱟᱞᱮᱭᱟ ᱱᱚᱣᱟ ᱫᱚ᱾ ᱦᱚᱲ ᱫᱚ ᱛᱟᱦᱚᱞᱮ ᱛᱮᱦᱮᱧ? ᱦᱚᱲ ᱫᱚ ᱦᱚᱞᱟ ᱠᱷᱚᱱ ᱜᱮ ᱦᱩᱭ ᱠᱟᱱ ᱛᱟᱞᱮ, ᱛᱮᱦᱮᱧ ᱫᱚ ᱡᱟᱹᱥᱛᱤ ᱦᱚᱲ ᱠᱚ ᱦᱩᱭᱩᱜ ᱛᱟᱞᱮᱭᱟ᱾ ᱟᱪᱪᱷᱟ, ᱱᱤᱭᱟᱹ ᱫᱚ ᱯᱟᱺᱰᱩᱣᱟᱹ ᱵᱟᱨᱚᱱ ᱵᱚᱱ ᱢᱮᱛᱟᱜ ᱠᱟᱱᱟ ᱛᱚ? ᱟᱪᱪᱷᱟ, ᱱᱚᱰᱮ ᱟᱠᱟ ᱟᱠᱟ ᱠᱷᱚᱱ ᱴᱚᱴᱷᱟ ᱠᱷᱚᱱ ᱦᱚᱲ ᱠᱚ ᱦᱮᱡ ᱫᱟᱲᱮᱭᱟᱜ ᱜᱮᱭᱟ? ᱱᱚᱰᱮ ᱱᱤᱛᱚᱝ ᱩᱯᱚᱥᱛᱷᱤᱛ ᱦᱚᱲ ᱠᱚ ᱦᱮᱡ ᱠᱟᱱᱟ ᱡᱷᱟᱲᱠᱷᱚᱸᱰ, ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ, ᱥᱤᱞᱫᱟ ᱨᱮᱱ ᱦᱚᱲ ᱠᱚ ᱦᱤᱡᱩᱜ ᱜᱮᱭᱟ᱾ ᱟᱨᱚ ᱡᱟᱦᱟᱸ ᱟᱞᱮ ᱠᱚ ᱨᱩᱭᱮᱫ ᱛᱟᱞᱮᱭᱟ ᱨᱟᱹᱥᱤᱠᱟᱹ ᱠᱚ, ᱱᱩᱠᱩ ᱫᱚ ᱡᱷᱟᱲᱠᱷᱚᱸᱰ ᱠᱚ ᱦᱮᱡ ᱠᱟᱱᱟ᱾ ᱟᱨ ᱱᱚᱰᱮ ᱡᱟᱦᱟᱸ ᱦᱩᱭᱩᱜ ᱠᱟᱱ ᱫᱚ, ᱱᱚᱰᱮ ᱢᱚᱴᱟᱢᱩᱴᱤ ᱢᱮᱱᱮᱡᱽᱢᱮᱱᱴ ᱫᱚ ᱪᱮᱫ ᱮᱢ ᱧᱩᱛᱩᱢ ᱞᱟᱹᱭ ᱠᱮᱫᱟ, ᱡᱟᱦᱟᱸ ᱱᱤᱭᱟᱹ ᱜᱟᱶᱛᱟ ᱵᱟ ᱠᱞᱟᱵᱽ ᱫᱚ? ᱱᱚᱣᱟ ᱠᱞᱟᱵᱽ ᱨᱮ ᱜᱟᱶᱛᱟ ᱫᱚ ᱦᱩᱭᱩᱜ ᱠᱟᱱᱟ ᱯᱟᱺᱰᱩᱣᱟᱹ ᱫᱤᱜᱤᱨ ᱯᱩᱨᱵᱚ ᱯᱟᱲ ᱟᱹᱫᱤᱵᱟᱹᱥᱤ ᱱᱟᱪᱟᱨ ᱥᱚᱛ ᱥᱚᱢᱤᱛᱤ᱾ ᱟᱪᱪᱷᱟ, ᱱᱤᱭᱟᱹ ᱡᱟᱦᱟᱸ ᱦᱩᱭᱩᱜ ᱠᱟᱱᱟ, ᱛᱤᱱᱟᱹᱜ ᱥᱮᱨᱢᱟ ᱦᱩᱭᱩᱜ ᱠᱟᱱᱟ ᱟᱯᱮᱭᱟᱜ ᱚᱱᱩᱢᱟᱱ ᱛᱮ? ᱟᱞᱮᱭᱟᱜ ᱡᱟᱦᱟᱸ ᱞᱮ ᱥᱟᱵ ᱠᱟᱫᱟ, ᱟᱞᱮ ᱫᱚ ᱱᱟᱪᱟᱨ ᱵᱚᱭᱮᱥ, ᱱᱮᱛᱟᱨ ᱵᱚᱭᱮᱥ ᱜᱤᱫᱽᱨᱟᱹ ᱫᱚ ᱟᱞᱮ ᱫᱚ ᱢᱚᱴᱟᱢᱩᱴᱤ 75-80 ᱯᱟᱲᱟᱣᱮᱱ ᱛᱟᱞᱮᱭᱟ᱾ ᱱᱚᱣᱟ ᱠᱷᱚᱱ ᱦᱟᱲᱟᱢ ᱠᱚᱠᱚ ᱥᱟᱵ ᱠᱟᱫᱟ, ᱢᱚᱴᱟᱢᱩᱴᱤ 300 ᱵᱚᱪᱷᱚᱨ ᱦᱩᱭᱩᱜ ᱠᱟᱱ ᱛᱟᱞᱮᱭᱟ ᱱᱚᱣᱟ ᱡᱟᱜᱽᱨᱚᱱ᱾ 300 ᱵᱚᱪᱷᱚᱨ ᱨᱮᱱᱟᱜ ᱡᱟᱜᱽᱨᱚᱱ, ᱛᱟᱨ ᱢᱟᱱᱮ ᱟᱵᱚ ᱯᱚᱥᱪᱤᱢ ᱵᱚᱝᱜᱚ ᱥᱮ ᱵᱷᱟᱨᱚᱛ ᱫᱤᱥᱚᱢ ᱨᱮᱱᱟᱜ ᱱᱚᱜᱼᱚᱭ ᱡᱟᱹᱱᱤᱡ ᱢᱟᱨᱮ ᱢᱟᱨᱮ ᱵᱟᱨᱚᱱ ᱫᱚ ᱱᱤᱭᱟᱹᱴᱟᱜ ᱠᱟᱱ ᱜᱮᱭᱟ᱾ ᱦᱮᱸ, ᱯᱚᱥᱪᱤᱢ ᱵᱟᱝᱞᱟ ᱨᱮᱱᱟᱜ ᱱᱚᱣᱟ ᱜᱮ ᱢᱟᱨᱟᱝ ᱜᱮᱭᱟ᱾ ᱟᱨ ᱠᱚ ᱞᱟᱹᱭᱟ ᱠᱚ ᱦᱟᱸᱰᱮ ᱡᱟᱦᱟᱸ ᱯᱟᱺᱰᱩᱣᱟᱹ ᱢᱚᱱᱫᱤᱨ ᱢᱮᱱᱟᱜ ᱫᱚ, ᱫᱮᱥ ᱫᱤᱥᱚᱢ ᱠᱷᱚᱱ ᱦᱚᱲ ᱵᱟᱨᱥᱤᱧ ᱢᱟᱦᱟ ᱨᱮᱠᱚ ᱵᱟᱨ ᱯᱮ ᱢᱟᱦᱟ ᱠᱚ ᱛᱟᱦᱮᱱᱟ ᱠᱚ, ᱦᱤᱡᱩᱜ ᱜᱮ ᱛᱟᱦᱮᱸᱫ ᱠᱚ ᱰᱟᱝᱨᱟ ᱜᱟᱹᱰᱤ ᱠᱟᱰᱟ ᱜᱟᱹᱰᱤ ᱛᱮ, ᱱᱚᱝᱠᱟᱱᱟᱜ ᱠᱳᱱᱳ ᱵᱟᱰᱟᱭ ᱛᱟᱦᱮᱱᱟ? ᱱᱚᱝᱠᱟ ᱟᱸᱡᱚᱢ ᱠᱟᱱᱟ ᱢᱤᱫᱴᱮᱱ ᱠᱟᱛᱷᱟ ᱠᱤᱱᱛᱩ᱾ ᱦᱮᱸ, ᱱᱚᱝᱠᱟ ᱫᱚ ᱟᱞᱮ ᱵᱟᱲᱟᱭ ᱛᱟᱦᱮᱸ ᱠᱟᱱᱟ, ᱧᱮᱞ ᱦᱚᱸ ᱛᱟᱦᱮᱸ ᱠᱟᱱᱟ ᱡᱮ ᱰᱟᱝᱨᱟ ᱜᱟᱹᱰᱤ, ᱠᱟᱰᱟ ᱜᱟᱹᱰᱤ, ᱚᱠᱚᱭ ᱫᱚ ᱥᱟᱭᱠᱮᱞ ᱛᱮᱦᱚᱸ ᱠᱚ ᱦᱮᱡ ᱠᱟᱛᱮ ᱱᱚᱰᱮ ᱠᱚ ᱧᱤᱫᱟᱹ ᱟᱸᱜᱟ ᱠᱟᱛᱮ ᱵᱟᱲᱟᱝ ᱴᱟᱺᱰᱤ, ᱡᱟᱜᱽᱨᱚᱱ ᱴᱟᱺᱰᱤ ᱠᱚ ᱧᱮᱞ ᱤᱫᱤ ᱟᱠᱟᱫ ᱛᱟᱞᱮᱭᱟ᱾ ᱟᱪᱪᱷᱟ, ᱱᱚᱰᱮ ᱟᱵᱚ ᱞᱳᱠᱟᱞ, ᱱᱤᱭᱟᱹ ᱡᱟᱦᱟᱸ ᱞᱳᱠᱟᱞ ᱠᱚᱨᱮ ᱯᱩᱞᱤᱥ ᱯᱨᱚᱥᱟᱥᱚᱱᱟᱜ ᱱᱚᱰᱮ ᱥᱩᱡᱳᱜᱽ ᱥᱩᱵᱤᱫᱷᱟ ᱵᱟ ᱯᱩᱞᱤᱥ ᱯᱨᱚᱥᱟᱥᱚᱱ ᱵᱮᱵᱚᱥᱛᱷᱟ ᱪᱮᱫ ᱞᱮᱠᱟ ᱢᱮᱱᱟᱜᱼᱟ? ᱟᱞᱮ ᱞᱳᱠᱟᱞ ᱯᱩᱞᱤᱥ ᱫᱚ ᱵᱷᱟᱜᱮ ᱜᱮᱠᱚ ᱥᱚᱦᱚᱡᱳᱜᱤᱛᱟ ᱟᱠᱟᱫ ᱞᱮᱭᱟ, ᱯᱟᱺᱰᱩᱣᱟ ᱯᱚᱧᱪᱟᱭᱮᱛ ᱦᱚᱸᱠᱚ ᱥᱚᱦᱚᱡᱳᱜᱤᱛᱟ ᱟᱠᱟᱫ ᱞᱮᱭᱟ, ᱛᱷᱟᱱᱟ ᱦᱚᱸᱠᱚ ᱥᱚᱦᱚᱡᱳᱜᱤᱛᱟ ᱟᱠᱟᱫ ᱞᱮᱭᱟ᱾ ᱚᱱᱟ ᱫᱤᱠ ᱫᱤᱭᱮ ᱫᱚ ᱟᱞᱮᱭᱟᱜ ᱠᱳᱱᱳ ᱮᱴᱠᱮᱴᱚᱬᱮ ᱵᱟᱹᱱᱩᱜ ᱛᱟᱞᱮᱭᱟ᱾ ᱱᱚᱰᱮ ᱛᱟᱦᱮᱸ ᱞᱟᱹᱜᱤᱫ ᱠᱳᱱᱳ ᱨᱚᱠᱚᱢ, ᱢᱟᱱᱮ, ᱡᱟᱦᱟᱸ ᱠᱟᱛᱷᱟ ᱫᱚ ᱦᱩᱭᱩᱜ ᱠᱟᱱᱟ, ᱵᱤᱰᱤᱳ ᱵᱚᱞᱚ ᱯᱚᱧᱪᱟᱭᱮᱛ ᱡᱟᱦᱟᱸ ᱫᱟᱱ ᱚᱱᱩᱫᱟᱱ ᱧᱟᱢᱚᱜ ᱠᱟᱱ ᱜᱮᱭᱟ? ᱟᱞᱮ ᱵᱤᱰᱤᱳ ᱯᱚᱧᱪᱟᱭᱮᱛ ᱠᱷᱚᱱ ᱠᱤᱪᱷᱩ ᱠᱤᱪᱷᱩ ᱚᱱᱩᱫᱟᱱ ᱞᱮ ᱧᱟᱢ ᱜᱮᱭᱟ᱾ ᱡᱟᱦᱟᱸ ᱠᱚᱞᱮ ᱟᱨᱫᱟᱥ ᱡᱮ ᱵᱟᱞᱮ ᱫᱟᱲᱮᱭᱟᱜ ᱠᱷᱟᱱ, ᱚᱱᱟ ᱠᱷᱚᱱᱞᱮ ᱩᱱᱠᱩ ᱴᱷᱮᱱ ᱠᱷᱚᱱ ᱥᱚᱦᱚᱡᱳᱜᱤᱛᱟ ᱵᱷᱟᱜᱮ ᱜᱮᱞᱮ ᱧᱟᱢ ᱜᱮᱭᱟ, ᱚᱥᱩᱵᱤᱫᱷᱟ ᱵᱟᱝ ᱦᱩᱭᱩᱜ ᱛᱟᱞᱮ ᱜᱮᱭᱟ᱾ ᱟᱪᱪᱷᱟ, ᱱᱚᱰᱮ ᱯᱟᱺᱰᱩᱣᱟᱹ ᱵᱟᱲᱟᱝ ᱨᱮ ᱦᱮᱡ ᱞᱮᱠᱟ ᱦᱚᱨ ᱰᱟᱦᱟᱨ ᱫᱚ ᱚᱠᱟ ᱠᱚ, ᱚᱠᱟ ᱠᱚ? ᱟᱞᱮ ᱯᱟᱺᱰᱩᱣᱟᱹ ᱵᱟᱲᱟᱝ ᱦᱚᱨ ᱰᱟᱦᱟᱨ ᱫᱚ ᱦᱩᱭᱩᱜ ᱠᱟᱱᱟ ᱵᱚᱨᱫᱷᱚᱢᱟᱱ ᱯᱟᱺᱰᱩᱣᱟᱹ ᱴᱮᱥᱟᱱ, ᱠᱚᱞᱞᱟᱱᱤ ᱢᱚᱜᱽᱲᱟ ᱠᱷᱚᱱ ᱯᱟᱺᱰᱩᱣᱟᱹ ᱴᱮᱥᱟᱱ, ᱠᱟᱱᱞᱟ ᱠᱷᱚᱱ ᱦᱤᱡᱩᱜ ᱠᱟᱱᱟ, ᱠᱟᱱᱞᱟ ᱫᱚ ᱵᱟᱥ ᱦᱤᱡᱩᱜᱼᱟ ᱠᱟᱱᱞᱟ ᱢᱳᱲ ᱜᱮ, ᱥᱤᱸᱜᱟᱹᱲ ᱠᱷᱚᱱ ᱦᱤᱡᱩᱜ ᱠᱟᱱᱟ ᱱᱚᱱᱛᱮ ᱡᱟᱦᱟᱸ ᱠᱚ ᱚᱴᱳ ᱴᱮᱠᱟᱨ ᱫᱚ ᱢᱮᱱᱟᱜ ᱠᱟᱱ ᱜᱮᱭᱟ ᱯᱟᱺᱰᱩᱣᱟᱹ ᱵᱞᱚᱠ ᱨᱮᱱᱟᱜ᱾ ᱦᱮᱸ, ᱦᱟᱣᱲᱟ ᱵᱚᱨᱫᱷᱚᱢᱟᱱ, ᱠᱟᱱᱞᱟ ᱵᱚᱨᱫᱷᱚᱢᱟᱱ, ᱟᱨ ᱛᱟᱨᱠᱮᱥᱥᱚᱨ ᱯᱟᱺᱰᱩᱣᱟᱹ ᱢᱮᱱᱟᱜ ᱜᱮᱭᱟ ᱱᱚᱣᱟ ᱠᱚᱫᱚ᱾ ᱥᱩᱡᱳᱜᱽ ᱥᱩᱵᱤᱫᱷᱟ ᱡᱟᱦᱟᱱᱟᱜ ᱪᱮᱫ ᱠᱚ ᱠᱚᱢᱤᱴᱤ ᱠᱷᱚᱱ ᱯᱮ ᱫᱚᱦᱚ ᱠᱟᱫᱟ ᱯᱮ? ᱟᱞᱮ ᱠᱚᱢᱤᱴᱤ ᱠᱷᱚᱱ ᱫᱚ ᱥᱩᱡᱳᱜᱽ ᱥᱩᱵᱤᱫᱷᱟ ᱫᱚ ᱦᱩᱭᱩᱜ ᱠᱟᱱᱟ ᱡᱮ ᱡᱟᱦᱟᱸᱭ ᱮᱴᱠᱮᱴᱚᱬᱮ ᱨᱮ ᱯᱟᱲᱟᱣ ᱞᱮᱠᱷᱟᱡ, ᱨᱩᱣᱟᱹ ᱦᱟᱹᱥᱩ ᱞᱮᱠᱷᱟᱡ, ᱢᱮᱰᱤᱠᱮᱞ ᱠᱚ ᱟᱞᱮᱭᱟᱜ ᱱᱚᱣᱟ ᱠᱚᱢᱤᱴᱤ ᱠᱷᱚᱱ ᱵᱮᱵᱚᱥᱛᱷᱟ ᱠᱚ ᱢᱮᱱᱟᱜ ᱛᱟᱞᱮᱭᱟ᱾ ᱟᱨ ᱱᱤᱭᱟᱹ ᱯᱨᱳᱜᱨᱟᱢ ᱢᱚᱴᱟᱢᱩᱴᱤ ᱡᱟᱜᱽᱨᱚᱱ ᱛᱤᱱᱟᱹᱜ ᱜᱷᱟᱹᱲᱤᱡ ᱦᱩᱭᱩᱜᱼᱟ? ᱱᱚᱣᱟ ᱡᱟᱜᱽᱨᱚᱱ ᱢᱚᱴᱟᱢᱩᱴᱤ ᱟᱞᱮ 9ᱴᱟ 10ᱴᱟ ᱫᱷᱟᱹᱨᱤᱡ ᱯᱨᱚᱥᱟᱥᱚᱱ ᱯᱟᱨᱢᱤᱥᱚᱱ ᱛᱮ ᱦᱩᱭᱩᱜ ᱛᱟᱞᱮᱭᱟ᱾ ᱟᱨ ᱱᱚᱰᱮ ᱢᱮᱞᱟ ᱠᱚ ᱯᱟᱞᱴᱟᱣ ᱠᱟᱫᱟ, ᱢᱮᱞᱟ ᱫᱚ ᱚᱠᱟ ᱴᱷᱮᱱ ᱦᱩᱭᱩᱜ ᱠᱟᱱᱟ ᱱᱤᱛ ᱫᱚ ᱛᱟᱦᱞᱮ? ᱢᱮᱞᱟ ᱫᱚ ᱮᱠᱷᱚᱱ ᱫᱚ ᱟᱞᱮ ᱡᱮᱴᱩᱠᱩ ᱞᱮ ᱵᱟᱲᱟᱭᱟ, ᱢᱤᱫᱴᱟᱝ ᱟᱞᱮᱭᱟᱜ ᱥᱚᱨᱠᱟᱨᱤ ᱡᱟᱭᱜᱟ ᱨᱮ, ᱰᱤᱵᱤᱥᱤ ᱡᱟᱭᱜᱟ ᱨᱮ ᱢᱤᱫᱴᱟᱝ ᱢᱮᱞᱟ ᱫᱚ ᱦᱩᱭᱩᱜ ᱠᱟᱱ ᱛᱟᱞᱮᱭᱟ᱾ ᱟᱨ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱦᱩᱭᱩᱜ ᱠᱟᱱᱟ ᱥᱚᱠᱚᱞ ᱥᱚᱨᱮᱱ, ᱠᱚᱢᱤᱴᱤ ᱨᱤᱱᱤᱡ ᱥᱚᱫᱚᱥᱥᱚ ᱮᱠᱷᱚᱱ᱾ ᱱᱚᱰᱮ ᱯᱟᱺᱰᱩᱣᱟᱹ ᱵᱟᱲᱟᱱ, ᱯᱟᱺᱰᱩᱣᱟᱹ ᱵᱟᱲᱟᱱ ᱤᱫᱤ ᱠᱟᱛᱮ ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱟᱺᱰᱩᱣᱟᱹ ᱢᱩᱞᱩᱠ ᱨᱤᱱᱤᱡ ᱢᱩᱞᱩᱠ ᱯᱟᱨᱜᱟᱱᱟ ᱵᱤᱯᱩᱞ ᱦᱟᱸᱥᱫᱟ ᱴᱷᱮᱱ ᱠᱩᱠᱞᱤ, ᱛᱮᱦᱮᱧ ᱫᱚ ᱡᱟᱦᱟᱸ ᱱᱚᱰᱮ ᱡᱚᱢᱟᱭᱮᱛ ᱦᱩᱭᱩᱜ ᱠᱟᱱᱟ ᱥᱮ ᱡᱟᱜᱽᱨᱚᱱ ᱦᱩᱭᱩᱜ ᱠᱟᱱᱟ, ᱡᱟᱜᱽᱨᱚᱱ ᱵᱟᱠᱷᱨᱟ ᱛᱮ ᱯᱟᱨᱜᱟᱱᱟ ᱢᱚᱦᱚᱞᱟᱜ ᱠᱟᱹᱢᱤ ᱦᱚᱨᱟ ᱠᱟᱹᱴᱤᱡ ᱟᱨ ᱯᱟᱨᱜᱟᱱᱟ ᱡᱟᱜᱽᱨᱚᱱ ᱤᱫᱤ ᱠᱟᱛᱮ ᱢᱤᱫ ᱵᱟᱨ ᱠᱟᱛᱷᱟ ᱡᱩᱫᱤ ᱢᱮᱱ ᱠᱷᱟᱱ᱾ ᱦᱮᱸ, ᱱᱤᱭᱟᱹ ᱯᱟᱺᱰᱩ ᱡᱟᱦᱟᱸ ᱵᱟᱨᱟᱝ, ᱱᱤᱭᱟᱹ ᱫᱚ ᱛᱤᱥ ᱥᱮᱫᱟᱭ ᱡᱩᱜᱽ ᱠᱷᱚᱱᱟᱜ ᱪᱚ ᱦᱟᱯᱲᱟᱢ ᱠᱚᱠᱚ ᱥᱟᱹᱛ ᱥᱟᱯᱲᱟᱣ ᱦᱚᱴᱚ ᱞᱮᱫᱟ ᱥᱮᱠᱚ ᱵᱮᱨᱮᱫ ᱞᱮᱫᱟ ᱱᱤᱭᱟᱹ ᱡᱟᱜᱽᱨᱚᱱ᱾ ᱛᱚ ᱱᱤᱭᱟᱹ ᱡᱟᱜᱽᱨᱚᱱ ᱛᱮᱦᱮᱧ ᱟᱹᱰᱤ ᱱᱟᱭᱛᱮ ᱱᱟᱯᱟᱭ ᱛᱮ ᱥᱮ ᱜᱟᱫᱮᱞ ᱮᱠᱫᱚᱢ ᱥᱟᱸᱜᱮ ᱦᱚᱲ ᱟᱛᱮᱫ ᱡᱟᱜᱽᱨᱚᱱ ᱦᱩᱭᱮᱱᱟ᱾ ᱢᱮᱱᱠᱷᱟᱱ ᱛᱮᱦᱮᱧᱟᱜ ᱡᱟᱜᱽᱨᱚᱱ ᱢᱩᱪᱟᱹᱫ ᱞᱟᱦᱟᱨᱮ ᱟᱹᱰᱤ ᱮᱴᱠᱮᱴᱚᱬᱮ ᱦᱩᱭᱮᱱᱟ, ᱡᱟᱦᱟᱸ ᱫᱚ ᱯᱨᱚᱥᱟᱥᱚᱱ ᱠᱚ ᱥᱚᱴᱷᱤᱠ, ᱟᱵᱚᱨᱮᱱ ᱠᱷᱮᱨᱣᱟᱞ ᱦᱚᱯᱚᱱ ᱠᱚ ᱛᱮᱦᱮᱧ ᱡᱟᱦᱟᱸ ᱡᱟᱜᱽᱨᱚᱱ ᱨᱮᱠᱚ ᱦᱮᱡ ᱞᱮᱱ ᱛᱟᱵᱚᱱᱟ, ᱱᱩᱠᱩ ᱴᱷᱤᱠ ᱴᱷᱟᱠ ᱯᱚᱨᱤᱥᱮᱵᱟ ᱴᱷᱤᱠ ᱵᱟᱠᱚ ᱧᱟᱢ ᱞᱮᱫᱟ᱾ ᱢᱮᱱᱠᱷᱟᱱ ᱯᱟᱨᱜᱟᱱᱟ ᱢᱚᱦᱚᱞ ᱫᱚ ᱟᱡ ᱞᱮᱠᱟᱛᱮ ᱟᱡ ᱮ ᱠᱟᱹᱢᱤ ᱤᱫᱤ ᱠᱟᱫᱟ, ᱟᱡᱨᱮᱱ ᱯᱟᱨᱜᱟᱱᱟ ᱠᱚ ᱟᱛᱮᱫ ᱥᱮ ᱵᱷᱚᱞᱮᱱᱴᱤᱭᱟᱨ ᱠᱚ ᱟᱛᱮᱫ ᱡᱚᱛᱷᱮᱥᱴᱚ ᱯᱚᱨᱤᱥᱮᱵᱟᱭ ᱮᱢ ᱠᱟᱜ ᱠᱚᱣᱟ, ᱡᱟᱛᱮ ᱟᱡᱨᱮᱱ ᱡᱟᱦᱟᱸᱭ ᱢᱟᱹᱡᱷᱤ ᱦᱚᱯᱚᱱ ᱠᱚᱠᱚ ᱦᱮᱡ ᱞᱮᱱᱟ, ᱱᱩᱠᱩ ᱡᱮᱞᱮᱠᱟ ᱠᱚ ᱦᱮᱡ ᱞᱮᱱᱟ ᱚᱱᱠᱟ ᱜᱮ ᱨᱩᱣᱟᱹᱲ ᱨᱮᱭᱟᱜ ᱜᱚᱲᱚᱭ ᱮᱢ ᱠᱟᱜ ᱠᱚᱣᱟᱭ᱾ ᱟᱨ ᱢᱤᱫᱴᱮᱱ ᱠᱟᱛᱷᱟ, ᱱᱚᱰᱮ ᱡᱟᱦᱟᱸ ᱨᱟᱥᱛᱟ ᱠᱟᱹᱴᱤᱡ ᱡᱟᱢ ᱛᱟᱦᱮᱱᱟ, ᱱᱚᱰᱮ ᱤᱧᱤᱧ ᱛᱟᱦᱮᱸ ᱠᱟᱱ ᱜᱮᱭᱟ, ᱧᱮᱞᱮᱫ ᱛᱟᱦᱮᱸᱧ ᱨᱟᱥᱛᱟ ᱫᱚᱢᱮ ᱡᱟᱢ ᱱᱟ, ᱯᱩᱞᱤᱥ ᱯᱨᱚᱥᱟᱥᱚᱱᱟᱜ ᱠᱟᱹᱢᱤ ᱦᱚᱨᱟ ᱪᱮᱫ ᱞᱮᱠᱟ ᱫᱤᱥᱟᱹ ᱠᱮᱫᱟᱢ? ᱯᱩᱞᱤᱥ ᱯᱨᱚᱥᱟᱥᱚᱱ ᱫᱚᱢᱮ ᱢᱚᱱᱮ ᱡᱤᱣᱤ ᱵᱤᱫ ᱠᱟᱛᱮ ᱫᱚ ᱵᱟᱭ ᱠᱟᱹᱢᱤ ᱠᱟᱫᱟᱭ᱾ ᱡᱟᱦᱟᱸ ᱨᱮ ᱱᱚᱰᱮ ᱯᱩᱞᱤᱥ ᱮᱢ ᱨᱮᱱᱟᱜ ᱠᱟᱛᱷᱟ ᱛᱟᱦᱮᱸ ᱠᱟᱱᱟ, ᱚᱱᱠᱟ ᱫᱚ ᱵᱟᱭ ᱮᱢ ᱟᱠᱟᱫ ᱠᱚᱣᱟᱭ᱾ ᱫᱚᱢᱮ ᱤᱡᱤ ᱢᱚᱱᱮ ᱠᱟᱫᱟᱭ ᱱᱤᱭᱟᱹ ᱯᱟᱺᱰᱩᱣᱟᱹ ᱵᱟᱨᱟᱝ ᱫᱚ᱾ ᱛᱚ ᱢᱚᱱᱮ ᱦᱩᱭᱩᱜ ᱠᱟᱱᱟ ᱯᱩᱞᱤᱥ ᱯᱨᱚᱥᱟᱥᱚᱱ ᱱᱤᱭᱟᱹ ᱤᱫᱤ ᱠᱟᱛᱮ ᱫᱚᱢᱮ ᱚᱵᱷᱤᱜᱽᱜᱚᱛᱟ ᱛᱚ ᱵᱟᱹᱱᱩᱜ ᱛᱟᱭᱟ᱾ ᱛᱮᱦᱮᱧ ᱡᱟᱦᱟᱸᱭ ᱱᱚᱰᱮᱱᱤᱡ ᱢᱩᱠᱷᱤᱭᱟᱹ ᱠᱟᱱᱟᱭ, ᱚᱱᱟ ᱠᱷᱟᱹᱛᱤᱨ ᱛᱮ ᱱᱚᱝᱠᱟ ᱫᱚᱢᱮ ᱠᱮᱴᱮᱡ ᱥᱟᱺᱦᱤᱡ ᱜᱚᱲᱚ ᱫᱚ ᱵᱟᱭ ᱮᱢ ᱫᱟᱲᱮ ᱠᱟᱣᱫᱟ᱾ ᱫᱚᱢᱮ ᱮᱴᱠᱮᱴᱚᱬᱮ ᱦᱩᱭ ᱞᱮᱱᱟ᱾ ᱢᱚᱴᱟᱢᱩᱴᱤ ᱟᱵᱚ ᱯᱟᱨᱜᱟᱱᱟ ᱢᱚᱦᱚᱞ ᱠᱷᱚᱱ ᱛᱤᱱᱟᱹᱜ ᱥᱚᱫᱚᱥᱥᱚ ᱠᱚ ᱛᱟᱦᱮᱸ ᱠᱟᱱ ᱛᱟᱵᱚᱱᱟ ᱱᱚᱰᱮ? ᱯᱟᱨᱜᱟᱱᱟ ᱢᱚᱦᱚᱞ ᱠᱷᱚᱱ ᱴᱳᱴᱟᱞ ᱯᱤᱲ ᱨᱮᱱ ᱯᱟᱨᱜᱟᱱᱟ ᱠᱚᱦᱚᱸ ᱠᱚ ᱛᱟᱦᱮᱸ ᱠᱟᱱᱟ᱾ 16ᱴᱤ ᱯᱤᱲ ᱨᱮᱱ ᱯᱟᱨᱜᱟᱱᱟ ᱠᱚ ᱥᱮ ᱟᱠᱚᱨᱮᱱ ᱥᱚᱦᱮᱫ ᱠᱚ, ᱟᱹᱰᱤᱜᱟᱱ ᱜᱟᱫᱮᱞ ᱯᱟᱨᱜᱟᱱᱟ ᱠᱚ ᱛᱟᱦᱮᱸ ᱠᱟᱱᱟ᱾ ᱱᱚᱰᱮ ᱢᱮᱞᱟ ᱴᱟᱺᱰᱤ ᱨᱩᱴ ᱨᱮᱦᱚᱸ ᱠᱚ ᱛᱟᱦᱮᱸ ᱠᱟᱱᱟ, ᱦᱟᱱᱛᱮ ᱡᱟᱜᱽᱨᱚᱱ ᱴᱟᱺᱰᱤ ᱨᱮᱦᱚᱸ ᱠᱚ ᱛᱟᱦᱮᱸ ᱠᱟᱱᱟ᱾ ᱜᱚᱲᱚ ᱠᱚᱫᱚ ᱯᱟᱨᱜᱟᱱᱟ ᱵᱟᱵᱟ ᱠᱚᱫᱚ ᱵᱷᱟᱜᱮ ᱜᱮᱠᱚ ᱮᱢ ᱟᱠᱟᱫᱟ᱾ ᱟᱪᱪᱷᱟ, ᱱᱤᱭᱟᱹ ᱡᱟᱜᱽᱨᱚᱱ ᱴᱟᱺᱰᱤ ᱨᱮ ᱟᱞᱮ ᱞᱮ ᱪᱩᱱᱟ, ᱚᱸᱰᱮ ᱯᱩᱞᱤᱥ ᱯᱨᱚᱥᱟᱥᱚᱱ ᱵᱟᱹᱱᱩᱜ ᱠᱚᱣᱟ, ᱱᱤᱭᱟᱹ ᱤᱫᱤ ᱠᱟᱛᱮ ᱡᱩᱫᱤ ᱢᱤᱫ ᱵᱟᱨ ᱠᱟᱛᱷᱟ ᱢᱮᱱ ᱠᱷᱟᱱ? ᱯᱟᱨᱜᱟᱱᱟ ᱢᱚᱦᱚᱞ ᱥᱮᱫ ᱠᱷᱚᱱᱟᱜ ᱯᱩᱞᱤᱥ ᱯᱨᱚᱥᱟᱥᱚᱱ ᱥᱟᱞᱟᱜ ᱜᱟᱞᱢᱟᱨᱟᱣ ᱦᱩᱭ ᱞᱮᱱᱟ, ᱢᱮᱱᱠᱷᱟᱱ ᱢᱮᱞᱟ ᱠᱚᱢᱤᱴᱤ, ᱯᱩᱞᱤᱥ ᱯᱨᱚᱥᱟᱥᱚᱱ ᱥᱮ ᱯᱟᱨᱜᱟᱱᱟ ᱢᱚᱦᱚᱞ ᱢᱤᱫᱴᱷᱮᱱ ᱫᱩᱲᱩᱵ ᱠᱟᱛᱮ ᱵᱟᱝᱠᱚ ᱜᱟᱞᱢᱟᱨᱟᱣ ᱠᱟᱫᱟ᱾ ᱚᱱᱟ ᱠᱷᱟᱹᱛᱤᱨ ᱛᱮ ᱱᱚᱝᱠᱟ ᱚᱵᱚᱥᱛᱷᱟ ᱦᱩᱭ ᱠᱟᱱᱟ᱾ ᱟᱨ ᱱᱤᱭᱟᱹ ᱵᱟᱨᱟᱝ ᱤᱫᱤ ᱠᱟᱛᱮ ᱡᱮ ᱟᱵᱚ ᱥᱟᱱᱛᱟᱲ ᱠᱚᱣᱟᱜ ᱱᱚᱜᱼᱚ ᱱᱚᱝᱠᱟ ᱢᱤᱫᱴᱮᱱ ᱡᱚᱢᱮᱞᱟ ᱦᱩᱭᱩᱜᱼᱟ, ᱥᱟᱱᱛᱟᱲ ᱠᱚ ᱡᱮ ᱥᱚᱴᱷᱤᱠ ᱯᱚᱨᱤᱥᱮᱵᱟ ᱮᱢᱟ ᱠᱚ ᱦᱩᱭᱩᱜᱼᱟ, ᱱᱚᱝᱠᱟᱱᱟᱜ ᱩᱭᱦᱟᱹᱨ ᱛᱮᱦᱮᱧᱟᱜ ᱯᱚᱨᱤᱥᱛᱷᱤᱛᱤ ᱵᱷᱤᱛᱨᱤ ᱨᱮ ᱵᱟᱲᱟᱭ ᱧᱟᱢ ᱮᱱᱟ ᱡᱮ ᱱᱚᱝᱠᱟᱱᱟᱜ ᱠᱮᱴᱮᱡ ᱥᱟᱺᱦᱤᱡ ᱪᱤᱱᱛᱟᱹ ᱵᱷᱟᱵᱽᱱᱟ ᱫᱚ ᱵᱟᱠᱚ ᱦᱟᱛᱟᱣ ᱟᱠᱟᱫᱟ᱾ ᱛᱮᱦᱮᱧ ᱫᱚ ᱱᱤᱭᱟᱹ ᱯᱟᱺᱰᱩᱣᱟᱹ ᱢᱩᱞᱩᱠ ᱨᱮᱜᱮ ᱟᱨ ᱢᱤᱫ ᱜᱚᱢᱠᱮ ᱧᱟᱢ ᱦᱩᱭ ᱠᱟᱱᱟ, ᱡᱟᱦᱟᱸ ᱫᱚ ᱯᱚᱱᱚᱛ ᱥᱩᱥᱟᱹᱨᱤᱭᱟᱹ ᱱᱚᱰᱮ ᱥᱮᱴᱮᱨ ᱢᱮᱱᱟᱭ ᱛᱟᱵᱚᱱᱟᱭ᱾ ᱩᱱᱤ ᱤᱫᱤ ᱠᱟᱛᱮ ᱢᱤᱫ ᱵᱟᱨ ᱠᱟᱛᱷᱟ ᱥᱮ ᱠᱩᱠᱞᱤ ᱛᱟᱦᱮᱱᱟ᱾ ᱟᱵᱚ ᱱᱚᱰᱮ ᱯᱟᱺᱰᱩᱣᱟᱹ ᱵᱟᱨᱟᱝ ᱤᱫᱤ ᱠᱟᱛᱮ ᱢᱤᱫ ᱵᱟᱨ ᱠᱟᱛᱷᱟ ᱠᱷᱟᱴᱚ ᱢᱟᱪᱷᱟᱛᱮ ᱞᱟᱹᱭ ᱛᱟᱠᱚ ᱠᱷᱟᱱ ᱵᱷᱟᱜᱮᱜᱼᱟ᱾ ᱦᱮᱸ, ᱢᱟ ᱡᱚᱦᱟᱨ ᱜᱮ᱾ ᱯᱟᱺᱰᱩᱣᱟᱹ ᱵᱟᱨᱟᱝ ᱫᱚ ᱛᱮᱦᱮᱧ 300 ᱵᱚᱪᱷᱚᱨ ᱨᱮᱱᱟᱜ ᱵᱟᱨᱟᱝ ᱠᱟᱱ ᱛᱟᱵᱚᱣᱟ᱾ ᱱᱚᱣᱟ ᱫᱚ ᱞᱟᱹᱭ ᱜᱟᱱᱚᱜᱼᱟ, ᱵᱟᱝᱞᱟᱛᱮ ᱢᱤᱞᱚᱱ ᱢᱮᱞᱟ ᱵᱚᱱ ᱢᱮᱱᱟ᱾ ᱟᱵᱚ ᱥᱟᱱᱛᱟᱲ ᱦᱚᱯᱚᱱ ᱵᱤᱵᱷᱤᱱᱱᱚ ᱡᱟᱭᱜᱟ ᱨᱮ ᱢᱮᱱᱟᱜ ᱵᱚᱱᱟ, ᱪᱟᱥ ᱵᱟᱹᱲᱤ ᱠᱟᱛᱮᱫ ᱵᱚᱱ ᱡᱚᱢ ᱧᱩᱭᱮᱫᱟ, ᱢᱤᱫ ᱵᱤᱛᱟᱹ ᱞᱟᱡ ᱟᱨ ᱥᱚᱛᱚᱜ ᱥᱩᱢᱩᱝ ᱡᱤᱣᱤ ᱟᱛᱮᱫ᱾ ᱱᱚᱜᱼᱚ ᱱᱚᱝᱠᱟᱱ ᱵᱟᱨᱟᱵᱟᱹᱨᱤ ᱫᱤᱱ ᱨᱮ ᱟᱹᱜᱤᱞ ᱦᱟᱯᱲᱟᱢ ᱠᱚ ᱱᱚᱣᱟ ᱡᱟᱜᱽᱨᱚᱱ ᱠᱚ ᱵᱮᱨᱮᱫ ᱦᱚᱴᱚ ᱟᱠᱟᱫᱟ᱾ ᱱᱚᱣᱟ ᱨᱮ ᱵᱤᱵᱷᱤᱱᱱᱚ ᱡᱟᱭᱜᱟ ᱠᱷᱚᱱ ᱦᱮᱡ ᱥᱮᱴᱮᱨ ᱠᱟᱛᱮᱫ ᱟᱯᱱᱟᱨᱟᱜ ᱥᱩᱠ ᱫᱩᱠ ᱵᱚᱱ ᱮᱯᱮᱢ ᱪᱟᱯᱟᱞᱚᱜᱼᱟ ᱟᱨ ᱚᱱᱟ ᱛᱟᱞᱟᱛᱮ ᱨᱟᱹᱥᱠᱟᱹ ᱠᱚᱦᱚᱸ ᱵᱚᱱ ᱪᱮᱨᱮᱡ ᱦᱟᱹᱴᱤᱧ ᱪᱮᱯᱮᱡ ᱦᱟᱹᱴᱤᱧ ᱡᱚᱝᱟᱜᱼᱟ᱾ ᱱᱚᱣᱟ ᱩᱭᱦᱟᱹᱨ ᱠᱟᱛᱮᱫ ᱜᱮ ᱯᱟᱺᱰᱩᱣᱟᱹ ᱵᱟᱨᱟᱝ ᱫᱚᱠᱚ ᱟᱹᱜᱤᱞ ᱦᱟᱯᱲᱟᱢ ᱠᱚᱠᱚ ᱵᱮᱨᱮᱫ ᱦᱚᱴᱚ ᱞᱮᱫᱟ᱾ ᱢᱮᱱᱠᱷᱟᱱ ᱡᱟᱣ ᱥᱮᱨᱢᱟ ᱟᱹᱰᱤ ᱥᱩᱞᱩᱠ ᱟᱨ ᱱᱤᱨᱟᱹᱞ ᱛᱮ ᱱᱚᱣᱟ ᱡᱟᱜᱽᱨᱚᱱ ᱦᱩᱭᱩᱜ ᱠᱟᱱ ᱛᱟᱦᱮᱸᱫ᱾ ᱱᱮᱥ ᱫᱚ ᱟᱹᱰᱤ ᱟᱱᱟᱴ ᱛᱟᱞᱟᱛᱮ ᱱᱚᱣᱟ ᱡᱟᱜᱽᱨᱚᱱ ᱫᱚ ᱦᱩᱭᱮᱱᱟ, ᱡᱟᱦᱟᱸ ᱫᱚ ᱧᱮᱞ ᱧᱟᱢᱮᱱᱟ ᱟᱵᱚᱨᱮᱱ ᱡᱟᱦᱟᱸᱭ ᱟᱭᱳ ᱦᱚᱲ ᱛᱟᱠᱚ ᱟᱹᱰᱤ ᱟᱱᱟᱴ, ᱟᱹᱰᱤ ᱮᱴᱠᱮᱴᱚᱬᱮ ᱛᱟᱞᱟ ᱛᱮᱜᱮ ᱱᱚᱣᱟ ᱥᱩᱠ ᱟᱠᱟᱱ ᱫᱤᱱ ᱨᱮ ᱥᱩᱠ ᱮᱯᱮᱢ ᱪᱟᱯᱟᱞ ᱵᱟᱠᱷᱨᱟ ᱛᱮ ᱱᱩᱠᱩ ᱫᱚ ᱞᱟᱹᱭ ᱜᱟᱱᱚᱜᱼᱟ ᱫᱩᱠ ᱠᱚ ᱮᱯᱮᱢ ᱪᱟᱯᱟᱞ ᱟᱹᱱᱤᱡᱼᱟ᱾ ᱱᱚᱣᱟ ᱨᱮᱱᱟᱜ ᱛᱟᱭᱚᱢ ᱨᱮᱫᱚ ᱡᱟᱦᱟᱸ ᱞᱳᱠᱟᱞ ᱯᱨᱚᱥᱟᱥᱚᱱ ᱢᱮᱱᱟᱜ ᱠᱚᱣᱟ, ᱱᱩᱠᱩᱣᱟᱜ ᱩᱭᱦᱟᱹᱨ ᱠᱚ ᱯᱟᱹᱭᱫᱟᱹᱝ ᱦᱚᱛᱮᱡ ᱛᱮᱜᱮ ᱱᱚᱝᱠᱟᱱᱟᱜ ᱱᱤᱥᱴᱟᱹ ᱠᱚᱫᱚ ᱧᱮᱞ ᱧᱟᱢᱮᱱᱟ᱾ ᱚᱱᱟ ᱥᱚᱞᱜᱚᱫ ᱛᱮ ᱡᱟᱣ ᱥᱮᱨᱢᱟ ᱫᱚ ᱯᱟᱺᱰᱩᱣᱟᱹ ᱢᱚᱱᱫᱤᱨ ᱴᱚᱞᱟ ᱨᱮ ᱱᱚᱣᱟ ᱢᱮᱞᱟ ᱦᱩᱭᱩᱜ ᱠᱟᱱ ᱛᱟᱦᱮᱸᱫ, ᱚᱱᱟ ᱢᱮᱞᱟ ᱫᱚ ᱵᱚᱱᱫᱚ ᱠᱟᱛᱮᱫ ᱟᱭᱤᱱᱚᱴᱟ ᱡᱚᱴᱤᱞᱚᱛᱟ ᱠᱷᱟᱹᱛᱤᱨ ᱛᱮ ᱚᱱᱟ ᱫᱚ ᱟᱨᱦᱚᱸ ᱱᱚᱣᱟ ᱵᱳᱥᱯᱟᱲᱟ ᱰᱤᱵᱤᱥᱤ ᱯᱷᱩᱴᱵᱚᱞ ᱢᱚᱭᱫᱟᱱ ᱨᱮ ᱱᱚᱣᱟ ᱢᱮᱞᱟ ᱫᱚ ᱛᱮᱦᱮᱧ ᱯᱩᱱ ᱥᱮᱨᱢᱟ ᱦᱩᱭᱩᱜ ᱠᱟᱱᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱡᱟᱜᱽᱨᱚᱱ ᱥᱚᱞᱜᱚᱫ ᱛᱮ ᱢᱮᱞᱟ ᱧᱮᱞ ᱟᱵᱚᱨᱮᱱ ᱟᱭᱳ ᱦᱚᱲ, ᱵᱟᱵᱟ ᱦᱚᱲ, ᱠᱚᱲᱟ ᱠᱚ, ᱠᱩᱲᱤ ᱠᱚᱠᱚ ᱦᱮᱡ ᱮᱱᱟ᱾ ᱱᱚᱰᱮ 13 ᱱᱚᱢᱵᱚᱨ ᱨᱩᱴ ᱢᱮᱱᱟᱜᱼᱟ, ᱱᱚᱣᱟ ᱨᱩᱴ ᱯᱟᱨᱚᱢ ᱠᱟᱛᱮᱫ ᱜᱮ ᱱᱚᱣᱟ ᱢᱮᱞᱟ ᱴᱟᱺᱰᱤ ᱫᱚ ᱢᱮᱱᱟᱜᱼᱟ᱾ ᱱᱚᱰᱮ ᱢᱮᱞᱟ ᱠᱚ ᱧᱮᱞᱮᱫ ᱛᱟᱦᱮᱸᱫ, ᱢᱮᱱᱠᱷᱟᱱ ᱱᱚᱝᱠᱟ ᱞᱳᱠᱟᱞ ᱯᱨᱚᱥᱟᱥᱚᱱᱟᱜ ᱜᱟᱵᱞᱩᱛᱤ ᱧᱮᱞ ᱧᱟᱢᱮᱱᱟ᱾ ᱟᱵᱚ ᱩᱱᱟᱹᱜ ᱜᱟᱱ ᱞᱳᱠᱟᱞ ᱯᱨᱚᱥᱟᱥᱚᱱᱟᱜ ᱜᱟᱵᱞᱩᱛᱤ ᱦᱚᱛᱮᱡ ᱛᱮ ᱱᱚᱰᱮ ᱟᱹᱰᱤ ᱯᱚᱭᱫᱚᱝ ᱥᱟᱺᱦᱤᱡ ᱛᱮ ᱱᱚᱣᱟ ᱠᱟᱹᱢᱤ ᱠᱮᱫᱟᱭ, ᱡᱟᱦᱟᱸ ᱫᱚ ᱱᱚᱰᱮ ᱡᱟᱣ ᱥᱮᱨᱢᱟ ᱫᱚ ᱧᱮᱞ ᱧᱟᱢᱚᱜ ᱠᱟᱱ ᱛᱟᱦᱮᱸᱫ, ᱱᱚᱰᱮ ᱜᱟᱫᱮᱞ ᱯᱨᱚᱥᱟᱥᱚᱱ ᱠᱚ ᱛᱟᱦᱮᱱ ᱠᱟᱱ ᱛᱟᱦᱮᱸᱫ, ᱟᱠᱚᱨᱮᱱ ᱯᱷᱳᱨᱥ ᱠᱚ, ᱥᱤᱵᱤᱠ ᱠᱚᱠᱚ ᱛᱟᱦᱮᱱ ᱠᱟᱱ ᱛᱟᱦᱮᱸᱫ᱾ ᱱᱮᱥ ᱫᱚ ᱧᱮᱞ ᱧᱟᱢ ᱮᱱᱟ ᱮᱠᱟᱞ ᱞᱮᱠᱷᱟ ᱡᱚᱠᱷᱟ 10 ᱡᱚᱱ ᱜᱟᱱ ᱠᱚ ᱦᱩᱭᱩᱜᱼᱟ᱾ ᱱᱤᱠᱩ ᱛᱟᱞᱟᱛᱮ ᱱᱚᱣᱟ ᱢᱮᱞᱟ ᱚᱨᱜᱟᱱᱟᱭᱡᱟᱨ ᱮᱱᱟ, ᱢᱮᱱᱠᱷᱟᱱ ᱱᱚᱣᱟ ᱫᱚ ᱮᱠᱟᱞ ᱜᱮ ᱵᱟᱝ ᱴᱷᱤᱠ ᱞᱮᱱᱟ᱾ ᱦᱟᱦᱟᱲᱟᱜ ᱜᱮ ᱫᱤᱥᱟᱹ ᱧᱮᱞ ᱧᱟᱢ ᱮᱱᱟ᱾ ᱡᱟᱜᱮ ᱯᱟᱺᱰᱩᱣᱟᱹ ᱢᱩᱞᱩᱠ ᱯᱟᱨᱜᱟᱱᱟ ᱵᱟᱵᱟ ᱩᱭᱦᱟᱹᱨ ᱵᱷᱟᱵᱽᱱᱟ ᱛᱮ ᱛᱤᱱᱟᱹᱜ ᱜᱟᱱᱮ ᱫᱟᱲᱮᱣᱟᱫᱟᱭ, ᱜᱚᱲᱚ ᱜᱚᱯᱚᱲᱚ ᱠᱟᱛᱮᱫ ᱡᱟᱦᱟᱸ ᱞᱮᱠᱟᱛᱮ ᱵᱟᱹᱭ ᱵᱟᱹᱭ ᱛᱮ ᱱᱤᱛᱚᱜ ᱫᱚ ᱚᱲᱟᱜ ᱥᱮᱫ ᱠᱚ ᱢᱚᱦᱰᱟᱣ ᱟᱠᱟᱫᱟ᱾ ᱮᱠᱷᱚᱱᱳ ᱠᱚ ᱢᱚᱦᱰᱟᱣ ᱟᱠᱟᱫ ᱜᱮᱭᱟ᱾ ᱯᱨᱚᱥᱟᱥᱚᱱᱟᱜ ᱧᱮᱞ ᱮᱱᱟ, ᱱᱚᱣᱟ ᱨᱳᱰ ᱫᱚ ᱵᱟᱭ ᱱᱳ ᱮᱱᱴᱨᱤ ᱞᱮᱫᱟᱭ, ᱵᱚᱨᱚᱱᱪᱚᱝ ᱟᱵᱚᱨᱮᱱ ᱥᱩᱨ ᱥᱟᱺᱜᱤᱧ ᱠᱷᱚᱱ ᱜᱟᱹᱰᱤ ᱛᱮᱠᱚ ᱦᱮᱡ ᱟᱠᱟᱱ ᱵᱟᱹᱵᱩ ᱢᱟᱹᱭ ᱛᱟᱠᱚ, ᱩᱱᱠᱩᱣᱟᱜ ᱜᱟᱹᱰᱤ ᱵᱚᱨᱚᱱᱪᱚᱝ ᱟᱴᱚᱠ ᱦᱩᱭ ᱮᱱᱟ᱾ ᱢᱮᱱᱠᱷᱟᱱ ᱱᱚᱣᱟ ᱜᱷᱚᱱᱴᱟ 2-3 ᱞᱟᱹᱜᱤᱫ ᱱᱚᱣᱟ ᱨᱳᱰ ᱡᱮ ᱱᱳ ᱮᱱᱴᱨᱤ ᱦᱩᱭᱩᱜᱼᱟ, ᱱᱚᱣᱟ ᱦᱚᱸ ᱵᱟᱭ ᱠᱟᱹᱢᱤ ᱞᱮᱫᱟᱭ᱾ ᱚᱱᱟ ᱦᱚᱛᱮᱡ ᱛᱮ ᱤᱧ ᱯᱟᱦᱴᱟ ᱠᱷᱚᱱ ᱞᱳᱠᱟᱞ ᱯᱨᱚᱥᱟᱥᱚᱱ ᱴᱷᱮᱱ ᱫᱚ ᱟᱹᱰᱤ ᱡᱳᱨ ᱫᱩᱠ ᱤᱧ ᱥᱚᱫᱚᱨ ᱠᱮᱫᱟ᱾ ᱱᱤᱭᱟᱹ ᱱᱚᱝᱠᱟ ᱡᱮ ᱵᱟᱠᱷᱨᱟ ᱦᱩᱭᱮᱱ ᱛᱟᱵᱚᱱᱟ, ᱡᱟᱦᱟᱸ ᱧᱮᱞ ᱮᱱᱟ ᱨᱳᱰ ᱟᱹᱰᱤ ᱜᱮ ᱢᱤᱫᱴᱮᱱ ᱵᱮᱵᱟᱹᱲᱤᱡ ᱡᱟᱢ ᱛᱟᱦᱮᱸ ᱠᱟᱱᱟ, ᱚᱱᱟᱨᱮ ᱞᱟᱹᱭ ᱜᱟᱱᱚᱜᱼᱟ ᱡᱟᱹᱛᱤ ᱨᱮ ᱟᱜᱷᱟᱛ ᱟᱹᱜᱩ ᱞᱮᱠᱟ ᱢᱤᱫᱴᱮᱱ ᱠᱟᱹᱢᱤ ᱦᱚᱨᱟ ᱦᱩᱭᱱᱟ᱾ ᱱᱚᱰᱮᱢ ᱞᱟᱹᱭ ᱠᱮᱫᱟ 300 ᱵᱚᱪᱷᱚᱨ ᱢᱟᱲᱟᱝ ᱨᱮᱱᱟᱜ ᱱᱤᱭᱟᱹ ᱵᱟᱨᱚᱱ ᱠᱟᱱᱟ᱾ ᱱᱚᱰᱮ ᱯᱨᱚᱥᱟᱥᱚᱱ ᱠᱤ ᱱᱚᱰᱮ ᱵᱟᱭ ᱵᱟᱰᱟᱭ ᱛᱟᱦᱮᱸᱫ ᱱᱤᱭᱟᱹ ᱢᱩᱞᱩᱠ ᱨᱮ ᱥᱮ ᱵᱞᱚᱠ ᱨᱮ ᱢᱤᱫᱴᱮᱱ ᱱᱚᱨᱢᱟᱞ ᱥᱟᱱᱛᱟᱲ ᱟᱹᱫᱤᱵᱟᱹᱥᱤ ᱠᱚᱣᱟᱜ ᱢᱤᱫᱴᱮᱱ ᱡᱚᱢᱟᱭᱮᱛ ᱥᱮ ᱡᱟᱜᱚᱨᱚᱱ ᱦᱩᱭᱩᱜ ᱛᱟᱠᱚᱣᱟ? ᱱᱤᱭᱟᱹ ᱤᱫᱤ ᱠᱟᱛᱮ ᱠᱤ ᱯᱟᱨᱜᱟᱱᱟ ᱢᱚᱦᱚᱞ ᱯᱟᱱᱰᱩᱣᱟ ᱳᱥᱤ ᱥᱮ ᱵᱤᱰᱤᱳ ᱥᱟᱶ ᱨᱚᱯᱚᱲ ᱨᱮᱱᱟᱜ ᱩᱭᱦᱟᱹᱨ ᱵᱷᱟᱵᱽᱱᱟ ᱫᱚᱦᱚᱭᱟ ᱡᱮ ᱱᱚᱰᱮ ᱟᱞᱮᱭᱟᱜ ᱡᱟᱹᱛᱤ ᱨᱮ ᱚᱯᱚᱢᱟᱱ ᱮᱱᱟ ᱥᱮ ᱫᱷᱚᱨᱚᱢ ᱨᱮ ᱟᱜᱷᱟᱛ ᱮᱱ ᱞᱮᱠᱟ? ᱱᱤᱭᱟᱹ ᱤᱫᱤ ᱠᱟᱛᱮ ᱩᱭᱦᱟᱹᱨ ᱵᱷᱟᱵᱽᱱᱟ ᱠᱟᱹᱴᱤᱡ ᱪᱩᱞᱩᱝ᱾ ᱤᱧ ᱫᱚ ᱱᱚᱣᱟ ᱤᱫᱤ ᱠᱟᱛᱮ ᱫᱚ ᱱᱚᱣᱟ ᱜᱤᱧ ᱢᱮᱱᱟ, ᱡᱟᱦᱟᱸ ᱞᱮᱠᱟ ᱧᱮᱞ ᱧᱟᱢ ᱮᱱᱟ ᱱᱚᱰᱮ ᱫᱤᱥᱟᱹ ᱥᱮ ᱱᱤᱥᱴᱷᱟᱹ ᱧᱮᱞ ᱧᱟᱢ ᱮᱱᱟ, ᱱᱚᱣᱟ ᱤᱫᱤ ᱠᱟᱛᱮ ᱯᱨᱚᱥᱟᱥᱚᱱ ᱞᱮᱵᱮᱞ ᱨᱮ ᱢᱩᱞᱩᱠ ᱯᱟᱨᱜᱟᱱᱟ ᱵᱟᱵᱟᱧ ᱱᱮᱦᱚᱨᱟᱭᱟ, ᱡᱟᱛᱮ ᱞᱳᱠᱟᱞ ᱯᱨᱚᱥᱟᱥᱚᱱ ᱞᱮᱵᱮᱞ ᱨᱮ ᱱᱚᱣᱟ ᱪᱮᱛᱟᱱ ᱨᱮ ᱜᱟᱞᱢᱟᱨᱟᱣ ᱦᱩᱭ ᱦᱚᱪᱚᱱᱤᱡ᱾ ᱟᱵᱚᱨᱮᱱ ᱠᱩᱲᱤ ᱜᱤᱫᱽᱨᱟᱹ ᱠᱚ, ᱟᱵᱚᱨᱮᱱ ᱵᱟᱹᱦᱩ ᱵᱤᱴᱤ ᱠᱚ ᱪᱮᱛᱟᱱ ᱨᱮ ᱟᱹᱰᱤᱜᱟᱱ ᱱᱟᱦᱟᱪᱟᱨ ᱦᱩᱭ ᱟᱠᱟᱱᱟ, ᱫᱷᱚᱨᱚᱢ ᱥᱮᱫ ᱛᱮ ᱟᱹᱰᱤᱜᱟᱱ ᱵᱟᱹᱲᱤᱡ ᱱᱤᱥᱴᱷᱟᱹ ᱧᱮᱞ ᱧᱟᱢ ᱟᱠᱟᱱᱟ᱾ ᱱᱚᱣᱟ ᱫᱚ ᱵᱟᱝ ᱥᱟᱦᱟᱣ ᱞᱮᱠᱟᱱᱟᱜ ᱜᱮ ᱠᱟᱱᱟ᱾ ᱚᱱᱟᱛᱮ ᱞᱳᱠᱟᱞ ᱯᱨᱚᱥᱟᱥᱚᱱ ᱢᱮᱱᱮᱠ ᱳᱥᱤ ᱥᱟᱦᱮᱵᱽ ᱟᱨ ᱥᱚᱢᱚᱥᱴᱤ ᱩᱱᱱᱚᱭᱚᱱ ᱟᱫᱷᱤᱠᱟᱨᱤᱠ ᱢᱮᱱᱮᱠ ᱫᱚ ᱵᱤᱰᱤᱳ, ᱱᱩᱠᱤᱱ ᱥᱟᱶᱛᱮ ᱱᱚᱣᱟ ᱨᱮᱱᱟᱜ ᱜᱟᱞᱢᱟᱨᱟᱣ ᱚᱵᱚᱥᱥᱚ ᱦᱩᱭ ᱦᱚᱪᱚᱱᱤᱡ, ᱪᱮᱫᱟᱜ ᱱᱚᱝᱠᱟ ᱦᱩᱭᱮᱱᱟ? ᱟᱨ ᱱᱩᱱᱟᱹᱜ ᱢᱟᱨᱟᱝ ᱢᱤᱫᱴᱟᱝ ᱢᱮᱞᱟ ᱦᱩᱭᱩᱜ ᱠᱟᱱᱟ, ᱯᱟᱨᱜᱟᱱᱟ ᱢᱚᱦᱚᱞ ᱥᱟᱶᱛᱮ ᱢᱮᱞᱟ ᱠᱚᱢᱤᱴᱤᱭᱟᱜ ᱢᱤᱫᱴᱟᱝ ᱦᱚᱸ ᱫᱩᱲᱩᱵ ᱵᱟᱝ ᱦᱩᱭ ᱞᱮᱱᱟ᱾ ᱡᱟᱣ ᱥᱮᱨᱢᱟ ᱠᱚᱫᱚ ᱱᱚᱣᱟ ᱫᱩᱲᱩᱵ ᱠᱚᱫᱚ ᱠᱮᱴᱮᱡ ᱥᱟᱺᱦᱤᱡ ᱦᱩᱭᱩᱜ ᱠᱟᱱ ᱛᱟᱦᱮᱸ ᱜᱮᱭᱟ, ᱱᱮᱥ ᱫᱚ ᱮᱠᱟᱞ ᱜᱮ ᱵᱟᱝ ᱦᱩᱭ ᱞᱮᱱᱟ᱾ ᱱᱚᱣᱟ ᱦᱚᱸ ᱫᱩᱠᱤᱧ ᱥᱚᱫᱚᱨ ᱠᱮᱫᱟ᱾ ᱚᱱᱟ ᱥᱟᱶᱛᱮ ᱢᱩᱞᱩᱠ ᱯᱟᱨᱜᱟᱱᱟ ᱵᱟᱵᱟ ᱴᱷᱮᱱ ᱱᱮᱦᱚᱨᱤᱧ ᱫᱚᱦᱚᱭᱮᱫᱟ, ᱪᱮᱫᱟᱜ ᱵᱟᱝ ᱦᱩᱭ ᱞᱮᱱᱟ, ᱱᱚᱣᱟ ᱤᱫᱤ ᱠᱟᱛᱮ ᱡᱟᱛᱮ ᱞᱳᱠᱟᱞ ᱯᱨᱚᱥᱟᱥᱚᱱ ᱴᱷᱮᱱ ᱜᱟᱞᱢᱟᱨᱟᱣ ᱦᱩᱭ ᱦᱚᱪᱚᱱᱤᱡ᱾ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱱᱟᱣᱟ ᱡᱟᱦᱟᱸᱭ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ, ᱚᱵᱚᱥᱥᱳᱭ ᱵᱚᱱ ᱥᱮᱭᱟᱨ ᱢᱟ᱾ ᱡᱚᱦᱟᱨ᱾